ᱛᱚ ᱡᱚᱦᱟᱨ ᱜᱮ ᱜᱟᱛᱮ ᱠᱚ, LSP ᱯᱟᱜᱟᱱ ᱢᱟᱱᱰᱤ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱜᱼᱚᱭ ᱥᱟᱹᱜᱩᱱ ᱥᱮᱛᱟᱜ, ᱱᱤᱛᱚᱜ ᱥᱮᱛᱟᱜ ᱤᱱᱠᱟᱹ 8ᱴᱟ 8:30 ᱜᱟᱱ ᱵᱟᱡᱟᱜ ᱠᱟᱱᱟ᱾ ᱟᱨ ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱᱟ, ᱛᱮᱦᱮᱧ ᱫᱚ ᱜᱟᱹᱰᱤᱧ ᱤᱫᱤ ᱛᱟᱵᱚᱱᱟ᱾ ᱟᱨ ᱜᱟᱹᱰᱤ ᱨᱮ ᱢᱚᱴᱟᱢᱩᱴᱤ ᱫᱩᱨᱜᱟᱹ ᱯᱩᱡᱟᱹ ᱠᱚ ᱥᱮᱴᱮᱨ, ᱢᱟᱱᱮ ᱥᱮᱴᱮᱨ ᱩᱛᱟᱹᱨ ᱠᱟᱱᱟ, ᱯᱟᱴᱟᱵᱤᱸᱫᱟᱹ ᱠᱚ ᱪᱟᱞᱟᱣ ᱦᱩᱭᱩᱜᱼᱟ᱾ ᱢᱟᱱᱮ ᱵᱟᱝᱟ, ᱪᱟᱞᱟᱜ ᱟᱨ ᱵᱟᱝ ᱪᱟᱞᱟᱜ ᱢᱤᱫᱴᱮᱱ, ᱢᱟᱱᱮ ᱤᱭᱩᱴᱩᱵᱟᱨᱟᱜ ᱜᱟᱹᱰᱤ ᱠᱟᱱᱟ ᱥᱮ, ᱚᱱᱟ ᱜᱟᱹᱰᱤ ᱨᱮᱜᱮ ᱠᱟᱹᱴᱤᱡ ᱤᱭᱩᱴᱩᱵᱽ ᱨᱮᱭᱟᱜ ᱞᱳᱜᱳ ᱠᱚ ᱞᱟᱜᱟᱣ ᱟᱹᱜᱩ ᱦᱚᱪᱚ ᱦᱩᱭᱩᱜ ᱛᱟᱵᱚᱱᱟ ᱟᱨ ᱪᱮᱱᱮᱞ ᱠᱚ ᱨᱮᱱᱟᱜ ᱧᱩᱛᱩᱢ ᱠᱚ ᱚᱞ ᱦᱚᱪᱚ ᱦᱩᱭᱩᱜᱼᱟ ᱠᱟᱹᱴᱤᱡ᱾ ᱤᱱᱟᱹ ᱠᱷᱟᱹᱛᱤᱨ ᱜᱮ ᱪᱟᱠᱩᱞᱤᱭᱟᱹ ᱥᱮᱫ ᱪᱟᱞᱟᱣ ᱦᱩᱭᱩᱜ ᱠᱟᱱᱟ᱾ ᱟᱨ ᱛᱮᱦᱮᱧ ᱫᱚ ᱪᱟᱠᱩᱞᱤᱭᱟᱹ ᱨᱮ ᱦᱟᱴ ᱦᱚᱸ ᱢᱮᱱᱟᱜᱼᱟ᱾ ᱪᱚᱞᱚ ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ᱾ ᱟᱥᱟ ᱠᱚᱨᱤ ᱱᱚᱣᱟ ᱵᱞᱚᱜ ᱧᱮᱞ ᱠᱟᱛᱮ ᱟᱹᱰᱤ ᱵᱷᱟᱹᱜᱤ ᱯᱮ ᱵᱩᱡᱷᱟᱹᱣᱟ ᱟᱯᱮ ᱦᱚᱸ᱾ ᱟᱨ ᱵᱞᱚᱜᱴᱟᱜ ᱠᱚᱱᱴᱤᱱᱤᱭᱩ ᱧᱮᱞ ᱛᱟᱵᱚᱱ ᱯᱮ᱾ ᱟᱨ ᱡᱟᱦᱟᱸᱭ ᱠᱚ LSP ᱯᱟᱜᱟᱱ ᱢᱟᱱᱰᱤ ᱤᱭᱩᱴᱩᱵᱽ ᱪᱮᱱᱮᱞ ᱨᱮᱯᱮ ᱱᱟᱣᱟ ᱜᱮ ᱛᱟᱵᱚᱱ, ᱩᱱᱠᱩ ᱫᱚ ᱥᱟᱵᱥᱠᱨᱟᱭᱤᱵ ᱛᱟᱵᱚᱱ ᱯᱮ᱾ ᱟᱨ ᱪᱚᱞᱚ ᱚᱠᱟ ᱞᱮᱠᱟ ᱦᱟᱸᱜ ᱛᱤᱱᱟᱹᱜ ᱜᱟᱱ ᱯᱩᱭᱥᱟᱹ ᱠᱚᱠᱚ ᱦᱟᱛᱟᱣ ᱮᱫᱟ ᱟᱨ ᱚᱠᱟ ᱞᱮᱠᱟ ᱠᱚ ᱚᱞ ᱮᱫᱟ ᱦᱟᱸᱜ ᱟᱨ ᱜᱟᱱᱚᱜ ᱠᱟᱱᱟ ᱥᱮ ᱵᱟᱝ ᱚᱸᱰᱮ ᱫᱚ ᱦᱟᱸᱜ᱾ ᱟᱨ ᱤᱭᱩᱴᱩᱵᱽ ᱨᱮᱱᱟᱜ ᱞᱳᱜᱳ ᱠᱚ ᱡᱚᱛᱚ ᱡᱟᱭᱜᱟ ᱨᱮ ᱵᱟᱠᱚ ᱵᱮᱱᱟᱣ ᱫᱟᱲᱮᱭᱟᱜ ᱜᱮᱭᱟ ᱥᱮ, ᱟᱨ ᱚᱱᱟ ᱫᱚ ᱠᱚᱢᱯᱤᱭᱩᱴᱟᱨ ᱪᱷᱟᱲᱟ ᱵᱟᱭ ᱜᱟᱱᱚᱜᱼᱟ᱾ ᱟᱫᱚ ᱚᱱᱟᱜᱮ ᱪᱚᱞᱚ ᱪᱟᱞᱟᱣ ᱦᱩᱭ ᱞᱮᱱ ᱜᱮ᱾ ᱪᱟᱠᱩᱞᱤᱭᱟᱹ ᱨᱮ ᱚᱸᱰᱮ ᱢᱤᱫᱴᱮᱱ ᱢᱮᱱᱟᱜᱼᱟ, ᱚᱸᱰᱮ ᱜᱮ ᱡᱩᱫᱤ ᱠᱚ ᱜᱟᱱ ᱠᱷᱟᱱ ᱴᱷᱤᱠ ᱠᱟᱛᱷᱟ ᱠᱟᱱ ᱜᱮᱭᱟ, ᱟᱨ ᱵᱟᱠᱷᱟᱱ ᱫᱚ ᱦᱩᱭᱱᱟ, ᱯᱩᱡᱟᱹ ᱨᱮᱫᱚ ᱟᱫᱚ ᱵᱟᱹᱧ ᱞᱟᱜᱟᱣ ᱦᱚᱪᱚ ᱫᱟᱲᱮᱭᱟᱜᱼᱟ᱾ ᱟᱨ ᱡᱩᱫᱤ ᱚᱸᱰᱮ ᱜᱟᱱᱚᱜ ᱠᱟᱱ ᱠᱷᱟᱱ ᱚᱸᱰᱮ ᱜᱮ, ᱟᱫᱚ ᱮᱴᱟᱜ ᱥᱮᱫ ᱢᱟ ᱪᱟᱞᱟᱣ ᱵᱟᱝ ᱜᱟᱱᱚᱜᱼᱟ ᱥᱮ᱾ ᱪᱚᱞᱚ ᱵᱚᱱ ᱛᱟᱦᱚᱞᱮ ᱪᱟᱞᱟᱣ ᱞᱮᱱ ᱜᱮᱵᱚᱱ ᱱᱤᱛᱚᱜ ᱫᱚ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱪᱟᱠᱩᱞᱤᱭᱟᱹ ᱦᱟᱴ ᱥᱮᱴᱮᱨ ᱦᱩᱭ ᱠᱟᱱᱟ᱾ ᱟᱨ ᱦᱟᱴ ᱨᱮ ᱫᱟᱬᱟ ᱵᱟᱲᱟ ᱦᱩᱭᱩᱜ ᱠᱟᱱᱟ᱾ ᱟᱨ ᱡᱟᱦᱟᱸ ᱨᱮ ᱤᱭᱩᱴᱩᱵᱽ ᱨᱮᱭᱟᱜ ᱞᱳᱜᱳ ᱞᱟᱜᱟᱣ ᱦᱚᱪᱚ, ᱪᱮᱱᱮᱞ ᱨᱮ ᱧᱩᱛᱩᱢ ᱚᱞ ᱦᱚᱪᱚ ᱢᱮᱱᱛᱮ, ᱚᱸᱰᱮ ᱢᱟ ᱵᱚᱱᱫᱚ ᱜᱮᱭᱟ᱾ ᱟᱫᱚ ᱞᱟᱹᱭᱫᱟᱹᱧ ᱦᱟᱯᱮ ᱢᱤᱫ ᱜᱷᱩᱲᱤ ᱪᱟᱠᱩᱞᱤᱭᱟᱹ ᱦᱟᱴ ᱠᱚᱨᱮ ᱫᱟᱬᱟ ᱵᱟᱲᱟ ᱦᱩᱭ ᱞᱮᱱ ᱜᱮ᱾ ᱟᱨ ᱱᱚᱜᱼᱚᱭ ᱫᱟᱬᱟ ᱵᱟᱲᱟ ᱦᱩᱭᱩᱜ ᱠᱟᱱᱟ, ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱠᱚ ᱜᱮᱧᱡᱤ ᱠᱚ, ᱡᱟᱢᱟ ᱠᱚ, ᱢᱟᱱᱮ 150 ᱴᱟᱠᱟ ᱠᱟᱛᱮᱫ᱾ ᱟᱨ ᱜᱮᱧᱡᱤ ᱠᱚᱫᱚ ᱠᱟᱹᱴᱤᱡ ᱫᱟᱢ ᱠᱚᱢ ᱜᱮᱭᱟ᱾ ᱟᱨ ᱜᱟᱡᱮ ᱡᱳᱨᱮ ᱥᱤᱛᱩᱝ ᱠᱟᱫᱟ᱾ ᱵᱟᱝ, ᱟᱫᱚ ᱦᱟᱴ ᱨᱮᱫᱚ ᱵᱮᱥᱤ ᱜᱷᱟᱹᱲᱤᱡ ᱵᱟᱹᱧ ᱟᱰᱰᱟᱭᱟ, ᱱᱤᱛᱚᱜ ᱫᱚ ᱪᱟᱞᱟᱜ ᱦᱩᱭᱩᱜᱼᱟ᱾ ᱪᱟᱠᱩᱞᱤᱭᱟᱹ ᱫᱚᱠᱟᱱ ᱠᱷᱩᱞᱟᱹᱣ ᱠᱟᱫᱟ ᱥᱮ ᱵᱟᱝ? ᱪᱚᱞᱚ ᱛᱟᱦᱚᱞᱮ, ᱡᱟ ᱥᱤᱛᱩᱝ ᱠᱟᱱᱟ ᱥᱮ, ᱱᱚᱣᱟ ᱥᱤᱛᱩᱝ ᱨᱮ ᱟᱰᱰᱟ ᱵᱟᱝ ᱜᱟᱱᱚᱜᱼᱟ᱾ ᱟᱨ ᱱᱚᱣᱟ ᱫᱚᱠᱟᱱ ᱵᱚᱱᱫᱚ ᱜᱮᱭᱟ᱾ ᱧᱮᱞ ᱫᱟᱲᱮᱭᱟᱜ ᱠᱟᱱᱟ, ᱵᱚᱱᱫᱚ ᱜᱮᱭᱟ᱾ ᱠᱷᱩᱞᱟᱹᱣᱟ, ᱯᱮ ᱫᱤᱱ ᱠᱷᱚᱱᱟᱜ ᱦᱤᱡᱩᱜ ᱠᱟᱱᱟ, ᱟᱫᱚ ᱚᱱᱟ ᱫᱚ ᱵᱟᱝ ᱠᱷᱩᱞᱟᱹᱣ ᱠᱟᱱᱟ᱾ ᱟᱨ ᱫᱚᱠᱟᱱ ᱯᱮ ᱫᱤᱱ ᱠᱷᱚᱱᱟᱜ ᱦᱤᱡᱩᱜ ᱠᱟᱱᱟ, ᱫᱚᱠᱟᱱ ᱵᱚᱱᱫᱚ ᱫᱚ, ᱢᱟᱱᱮ ᱵᱚᱱᱫᱚ ᱜᱮ ᱧᱟᱢᱚᱜ ᱠᱟᱱᱟ, ᱠᱷᱩᱞᱟᱹᱣ ᱜᱮ ᱵᱟᱠᱚ ᱠᱷᱩᱞᱟᱹᱣ ᱠᱟᱱᱟ᱾ ᱟᱫᱚ ᱴᱷᱤᱠ ᱜᱮᱭᱟ, ᱛᱤᱨᱮ ᱦᱤᱡᱩᱜ ᱠᱟᱱᱟ ᱫᱚᱠᱟᱱ ᱦᱟᱸᱜ, ᱚᱸᱰᱮ ᱜᱟᱞᱢᱟᱨᱟᱣ ᱠᱟᱱᱟ ᱥᱮ ᱢᱚᱱᱮᱭᱟᱵᱚᱱ᱾ ᱟᱨ ᱚᱸᱰᱮ ᱪᱤᱠᱟᱹ ᱦᱩᱭᱩᱜᱼᱟ? ᱵᱷᱤᱲ ᱠᱟᱱᱟ, ᱴᱷᱤᱠ ᱜᱮᱭᱟ ᱛᱚᱵᱮ, ᱪᱚᱞᱚ ᱫᱟᱬᱟᱱ ᱟᱹᱜᱩᱭ ᱵᱚᱱ᱾ ᱟᱨ ᱫᱚᱠᱟᱱ ᱛᱤᱨᱮ ᱠᱷᱩᱞᱟᱹᱣ ᱫᱟᱭ ᱦᱟᱸᱜ᱾ ᱪᱟᱠᱩᱞᱤᱭᱟᱹ ᱡᱚᱠᱷᱚᱱ ᱦᱮᱡ ᱦᱩᱭ ᱠᱟᱱᱟ, ᱟᱨ ᱪᱟᱠᱩᱞᱤᱭᱟᱹ ᱨᱮᱭᱟᱜ ᱚᱱᱟ ᱯᱮᱱᱰᱮᱞ ᱠᱚᱦᱚᱸ ᱢᱚᱴᱟᱢᱩᱴᱤ ᱧᱮᱞ ᱛᱟᱨᱟᱭᱟᱵᱚᱱ, ᱢᱟᱱᱮ ᱦᱮᱡ ᱟᱠᱟᱱᱟ ᱛᱮᱦᱮᱧ ᱫᱚ ᱯᱮᱱᱰᱮᱞ ᱠᱚᱦᱚᱸ ᱠᱚ ᱢᱩᱪᱟᱹᱫ, ᱢᱟᱱᱮ ᱥᱟᱡᱟᱣ ᱫᱚᱠᱚ ᱥᱮ ᱠᱚᱢᱯᱞᱤᱴ ᱟᱹᱜᱩ ᱜᱚᱫ ᱠᱟᱫᱟ ᱠᱚ᱾ ᱟᱨ ᱧᱮᱞ ᱫᱟᱲᱮᱭᱟᱜ ᱯᱮ ᱪᱟᱠᱩᱞᱤᱭᱟᱹ ᱵᱟᱡᱟᱨ ᱢᱚᱴᱟᱢᱩᱴᱤ ᱱᱤᱛᱚᱜ ᱫᱚ ᱚᱸᱰᱮ ᱫᱚ ᱠᱩᱴᱷᱤᱱ ᱜᱮ ᱵᱷᱤᱲᱟ, ᱚᱸᱰᱮ ᱫᱚ ᱢᱟᱱᱮ ᱥᱳᱨᱩᱢ ᱜᱮ ᱢᱮᱱᱟᱜᱼᱟ ᱥᱮ, ᱵᱤᱨᱥᱟ ᱪᱚᱠ ᱠᱚ ᱞᱟᱹᱭᱟ᱾ ᱟᱨ ᱚᱸᱰᱮ ᱫᱚᱠᱟᱱ ᱢᱟ ᱛᱤᱨᱮ ᱠᱷᱩᱞᱟᱹᱣᱟ, ᱚᱱᱟ ᱫᱚᱠᱟᱱ ᱟᱥᱟ ᱛᱤᱧ ᱦᱮᱡ ᱟᱠᱟᱱᱟ ᱦᱟᱸᱜ᱾ ᱟᱨ ᱯᱩᱡᱟᱹ ᱵᱷᱤᱲ ᱨᱮ ᱟᱫᱚᱧ ᱦᱮᱡ ᱫᱟᱲᱮᱭᱟᱜᱼᱟ ᱥᱮ ᱵᱟᱹᱧ ᱫᱟᱲᱮᱭᱟᱜᱼᱟ, ᱟᱨ ᱮᱠᱷᱚᱱ ᱟᱹᱣᱨᱤ ᱠᱷᱩᱞᱟᱹᱣᱟ᱾ ᱠᱷᱩᱞᱟᱹᱣ ᱫᱟᱭ ᱦᱟᱸᱜ, ᱛᱤᱨᱮ ᱠᱷᱩᱞᱟᱹᱣ ᱫᱟᱭ ᱦᱟᱸᱜ, ᱡᱷᱟᱢᱮᱞᱟ ᱜᱮ ᱵᱩᱡᱷᱟᱹᱜᱼᱟ᱾ ᱟᱨ ᱱᱚᱰᱮᱱᱟᱜ ᱠᱟᱹᱴᱤᱡ ᱦᱮᱡ ᱦᱩᱭ ᱠᱟᱱᱟ ᱡᱚᱠᱷᱚᱱ ᱱᱚᱰᱮ ᱯᱮᱱᱰᱮᱞ ᱴᱟᱜ ᱠᱟᱹᱴᱤᱡ ᱵᱚᱱ ᱧᱮᱞᱟᱜ ᱜᱮ᱾ ᱟᱨ ᱪᱮᱫ ᱞᱮᱠᱟ ᱵᱚᱱ ᱧᱮᱞᱟ, ᱵᱚᱞᱚ ᱠᱟᱛᱮ ᱦᱚᱸᱵᱚᱱ ᱧᱮᱞᱟ, ᱵᱚᱞᱚ ᱦᱚᱪᱚᱣᱟᱜ ᱠᱟᱱ ᱜᱮᱭᱟ ᱠᱚ ᱡᱟᱹᱱᱤᱡ ᱠᱷᱟᱱ᱾ ᱟᱨ ᱱᱚᱜᱼᱚᱭ ᱱᱚᱝᱠᱟ ᱠᱟᱛᱮ ᱠᱟᱹᱴᱤᱡ ᱧᱮᱞᱚᱜ ᱛᱟᱵᱚᱱᱟ, ᱱᱚᱰᱮ ᱦᱚᱨ ᱫᱷᱟᱨᱮ ᱨᱮᱠᱚ ᱵᱮᱱᱟᱣ ᱠᱟᱫᱟ᱾ ᱟᱨ ᱱᱤᱛᱚᱜ ᱫᱚ ᱢᱟ ᱵᱮᱠ ᱠᱮᱢᱮᱨᱟ ᱛᱮᱵᱚᱱ ᱧᱮᱞᱟ, ᱵᱮᱠ ᱠᱮᱢᱮᱨᱟ ᱛᱮᱵᱚᱱ ᱧᱮᱞ ᱞᱮᱜᱮ ᱥᱟᱡᱟᱣ ᱦᱤᱞᱳᱜ ᱫᱚ᱾ ᱢᱟᱨᱟᱝ ᱜᱮᱠᱚ ᱯᱮᱱᱰᱮᱞ ᱠᱟᱫᱟ ᱪᱟᱠᱩᱞᱤᱭᱟᱹ ᱵᱟᱡᱟᱨ ᱨᱮ ᱢᱚᱴᱟᱢᱩᱴᱤ᱾ ᱟᱫᱚ ᱦᱚᱨ ᱫᱷᱟᱨᱮ ᱨᱮ ᱥᱮ ᱤᱱᱟᱹᱜᱮ, ᱢᱟᱱᱮ ᱜᱟᱹᱰᱤ ᱠᱚ ᱛᱤᱸᱜᱩ ᱥᱩᱨ ᱠᱚᱨᱮ ᱵᱟᱝ ᱜᱟᱱᱚᱜᱼᱟ, ᱡᱟ ᱦᱩᱭᱱᱟ ᱛᱟᱲᱟᱢ ᱛᱮᱜᱮ ᱦᱮᱡ ᱠᱟᱛᱮ ᱧᱮᱞ ᱫᱟᱲᱮᱭᱟᱜᱼᱟ᱾ ᱛᱚ ᱢᱟ ᱪᱚᱞᱚ ᱵᱚᱱ ᱵᱮᱠ ᱠᱮᱢᱮᱨᱟ ᱨᱮ ᱧᱮᱞ ᱛᱟᱵᱚᱱ ᱯᱮ ᱚᱠᱟ ᱞᱮᱠᱟ ᱧᱮᱞᱚᱜ ᱠᱟᱱᱟ᱾ ᱱᱚᱣᱟ ᱯᱮ ᱧᱮᱞ ᱫᱟᱲᱮᱭᱟᱜ ᱠᱟᱱᱟ, ᱟᱨ ᱱᱚᱣᱟ ᱫᱚ ᱯᱩᱨᱟᱹ ᱱᱚᱜᱼᱚᱭ ᱵᱤᱨᱥᱟ ᱪᱚᱠ ᱥᱩᱨ ᱨᱮᱭᱟᱜ ᱚᱸᱰᱮ ᱜᱮ᱾ ᱟᱨ ᱱᱚᱣᱟ ᱯᱮᱱᱰᱮᱞ ᱴᱟᱜ ᱟᱹᱰᱤ ᱢᱟᱨᱟᱝ ᱠᱚ ᱵᱮᱱᱟᱣ ᱠᱟᱫᱟ, ᱟᱨ ᱵᱷᱟᱜᱮ ᱜᱮᱠᱚ ᱵᱮᱱᱟᱣ ᱠᱟᱫᱟ ᱟᱨᱠᱤ᱾ ᱟᱨ ᱛᱮᱦᱮᱧ ᱜᱮ ᱦᱟᱸᱜ ᱯᱟᱞᱮᱫ, ᱯᱮ ᱧᱮᱞ ᱫᱟᱲᱮᱭᱟᱜ ᱠᱟᱱᱟ ᱪᱟᱠᱩᱞᱤᱭᱟᱹ ᱨᱮᱭᱟᱜ ᱟᱹᱰᱤ ᱢᱟᱨᱟᱝ ᱜᱮ ᱠᱚ ᱵᱮᱱᱟᱣ ᱠᱟᱫᱟ ᱵᱮᱱᱟᱣ ᱫᱚ, ᱟᱨ ᱪᱮᱦᱨᱟ ᱦᱚᱸ ᱵᱩᱡᱷᱟᱹᱜ ᱠᱟᱱᱟ ᱪᱮᱦᱨᱟ ᱜᱮ᱾ ᱟᱨᱚ ᱱᱚᱰᱮ ᱵᱟᱨ ᱴᱷᱮᱱ ᱥᱮ ᱯᱮ ᱴᱷᱮᱱ ᱯᱩᱡᱟᱹ ᱦᱩᱭᱩᱜ ᱜᱮᱭᱟ ᱟᱨᱠᱤ᱾ ᱟᱨ ᱱᱚᱰᱮᱱᱟᱜ ᱜᱮ ᱤᱧ ᱫᱩᱧ ᱵᱟᱲᱟᱭᱟ᱾ ᱟᱨ ᱱᱚᱰᱮ ᱫᱚ ᱥᱚᱵᱽᱡᱤ ᱢᱟᱨᱠᱮᱴ ᱵᱟᱹᱭᱥᱟᱹᱜ ᱜᱮᱭᱟ, ᱡᱟᱦᱟᱸᱭ ᱠᱚᱯᱮ ᱧᱮᱞ ᱟᱠᱟᱫ ᱛᱟᱵᱚᱱ ᱠᱷᱟᱱ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱦᱟᱯᱮ ᱚᱱᱟ ᱵᱷᱤᱛᱤᱨ ᱥᱮᱫ ᱵᱚᱞᱚ ᱠᱟᱛᱮ ᱧᱮᱞ ᱞᱮᱜᱮ ᱛᱟᱵᱚᱱ, ᱵᱚᱞᱚ ᱛᱮ ᱵᱷᱤᱛᱤᱨ ᱨᱮᱭᱟᱜ ᱵᱷᱤᱭᱩ ᱠᱚ ᱟᱨ ᱛᱮᱭᱟᱨᱮᱫ ᱜᱮᱭᱟ ᱠᱚ᱾ ᱠᱟᱹᱢᱤ ᱪᱟᱞᱟᱜ ᱠᱟᱱ ᱜᱮᱭᱟ ᱮᱠᱷᱚᱱ᱾ ᱱᱩᱭ ᱛᱟᱨᱟ ᱵᱚᱸᱜᱟ ᱯᱮ ᱧᱮᱞᱮ ᱠᱟᱱ ᱜᱮᱭᱟ᱾ ᱟᱨ ᱠᱮᱢᱮᱨᱟ ᱡᱷᱟᱹᱞ ᱠᱷᱚᱱ ᱚᱠᱟ ᱞᱮᱠᱟ ᱧᱮᱞᱚᱜ ᱠᱟᱱᱟ ᱦᱟᱸᱜ᱾ ᱥᱩᱨ ᱨᱮ ᱡᱩᱛᱟᱹ ᱛᱩᱫ ᱠᱟᱛᱮ ᱵᱚᱞᱚᱱ ᱦᱩᱭᱩᱜᱼᱟ᱾ ᱤᱧ ᱢᱟ ᱡᱩᱛᱟᱹ ᱵᱟᱹᱧ ᱛᱩᱫᱟ ᱱᱤᱛᱚᱜ ᱫᱚ᱾ ᱟᱨ ᱢᱚᱴᱟᱢᱩᱴᱤ ᱩᱱᱤ ᱧᱮᱞᱮ ᱛᱟᱵᱚᱱ ᱯᱮ᱾ ᱵᱚᱸᱜᱟ ᱦᱚᱸ ᱢᱤᱫᱴᱮᱱ ᱵᱷᱟᱜᱮ ᱜᱮᱠᱚ ᱵᱮᱱᱟᱣ ᱠᱟᱫᱮᱭᱟ᱾ ᱟᱨ ᱱᱚᱰᱮᱱᱟᱜ ᱢᱟᱱᱮ ᱟᱭᱳᱡᱚᱱ ᱠᱚ ᱱᱚᱰᱮ ᱫᱚ ᱦᱚᱭᱛᱳ ᱵᱷᱳᱜᱽ ᱠᱚ ᱯᱨᱚᱥᱟᱫ ᱠᱚ ᱱᱟᱱᱟ ᱨᱚᱠᱚᱢ ᱨᱟᱱᱱᱟ ᱵᱟᱱᱱᱟ ᱠᱚ ᱦᱩᱭᱩᱜᱼᱟ ᱟᱨᱠᱤ᱾ ᱟᱨ ᱱᱚᱰᱮᱱᱟᱜ ᱵᱷᱤᱭᱩ ᱴᱟᱜ ᱵᱷᱟᱜᱮ ᱜᱮ, ᱟᱹᱰᱤ ᱪᱮᱦᱨᱟ ᱠᱚ ᱛᱮᱭᱟᱨ ᱠᱟᱫᱟ ᱵᱷᱤᱛᱤᱨ ᱨᱮᱭᱟᱜ, ᱢᱟᱱᱮ ᱧᱮᱞ ᱫᱟᱯᱮ ᱥᱮ ᱵᱷᱤᱛᱤᱨ ᱫᱚ ᱟᱹᱰᱤ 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 ᱪᱮᱦᱨᱟ ᱠᱚ ᱛᱮᱭᱟᱨ ᱠᱟᱫᱟ᱾ ᱵᱷᱤᱛᱤᱨ ᱫᱚ ᱟᱹᱰᱤ ᱡᱩᱛ ᱵᱩᱡᱷᱟᱹᱜ ᱠᱟᱱᱟ ᱟᱨᱠᱤ ᱧᱮᱞ ᱡᱚᱝ ᱛᱮ᱾ ᱟᱹᱰᱤ ᱱᱟᱯᱟᱭ᱾ ᱵᱟᱦᱨᱮ ᱠᱷᱚᱱᱟᱜ ᱛᱤᱱᱟᱹᱜ ᱪᱮᱦᱨᱟ ᱵᱟᱝ ᱧᱮᱞᱚᱜ ᱠᱟᱱᱟ, ᱢᱟᱱᱮ ᱵᱷᱤᱛᱤᱨ ᱛᱮᱫᱚ ᱟᱨᱚ ᱪᱮᱦᱨᱟ ᱧᱮᱞᱚᱜ ᱠᱟᱱᱟ᱾ ᱟᱨ ᱟᱹᱰᱤ ᱴᱚᱯ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱥᱮ? ᱵᱷᱤᱛᱤᱨ ᱨᱮᱭᱟᱜ ᱢᱟᱱᱮ ᱞᱳᱠᱮᱥᱚᱱ ᱫᱚ ᱟᱹᱰᱤ ᱡᱩᱛᱟ ᱟᱨᱠᱤ᱾ ᱟᱨ ᱵᱟᱦᱨᱮ ᱨᱮᱫᱚ ᱢᱟᱱᱮ ᱡᱟᱦᱟᱸ ᱛᱤᱱᱟᱹᱜ ᱪᱮᱦᱨᱟ ᱧᱮᱞᱚᱜ ᱠᱟᱱᱟ, ᱵᱷᱤᱛᱤᱨ ᱫᱚ ᱚᱱᱟ ᱠᱷᱚᱱᱟᱜ ᱵᱮᱥᱤ ᱪᱮᱦᱨᱟ ᱦᱟᱸᱜ᱾ ᱟᱨ ᱡᱟᱦᱟᱸᱭ ᱠᱚ ᱪᱟᱠᱩᱞᱤᱭᱟᱹ ᱥᱩᱨ ᱥᱩᱯᱩᱨ ᱨᱮ ᱱᱤᱭᱟᱹ ᱨᱮᱭᱟᱜ ᱵᱞᱚᱜ ᱠᱚ ᱧᱮᱞ ᱮᱫᱟ, ᱴᱷᱤᱠ ᱜᱮᱭᱟ᱾ ᱟᱨ ᱡᱟᱦᱟᱸᱭ ᱠᱚ ᱱᱚᱣᱟ ᱥᱩᱨ ᱥᱩᱯᱩᱨ ᱨᱮᱱᱟᱜ ᱵᱞᱚᱜ ᱠᱚ ᱧᱮᱞ ᱮᱫᱟ, ᱩᱱᱠᱩ ᱠᱚᱫᱚ ᱢᱚᱴᱟᱢᱩᱴᱤ ᱠᱚᱢᱮᱱᱴ ᱠᱟᱛᱮ ᱞᱟᱹᱭ ᱛᱟᱵᱚᱱ ᱯᱮ ᱚᱠᱟ ᱞᱮᱠᱟ ᱦᱩᱭ ᱠᱟᱱᱟ᱾ ᱟᱨ ᱡᱟᱦᱟᱸᱭ ᱠᱚ ᱯᱩᱡᱟᱹ ᱧᱮᱞ ᱦᱤᱡᱩᱜ ᱛᱟᱵᱚᱱ ᱯᱮ, ᱤᱧ ᱫᱚ ᱯᱳᱭᱞᱳ ᱨᱮᱜᱮᱧ ᱧᱮᱞ ᱤᱫᱤ ᱠᱮᱫ ᱛᱟᱵᱚᱱᱟ ᱛᱮᱦᱮᱧ ᱨᱮᱜᱮ᱾ ᱟᱨ ᱴᱷᱤᱠ ᱜᱮᱭᱟ, ᱪᱚᱞᱚ ᱱᱚᱰᱮ ᱫᱚ ᱤᱱᱟᱹᱜ ᱫᱷᱟᱹᱵᱤᱡ ᱜᱮ᱾ ᱟᱫᱚ ᱚᱱᱛᱮ ᱵᱚᱱ ᱪᱟᱞᱟᱣ ᱞᱮᱱ, ᱫᱚᱠᱟᱱ ᱠᱷᱩᱞᱟᱹᱣ ᱥᱮ ᱵᱟᱝ, ᱫᱚᱠᱟᱱ ᱨᱮᱜᱮ ᱤᱧᱟᱹᱜ ᱫᱚ ᱡᱟᱹᱥᱛᱤ ᱞᱟᱹᱠᱛᱤ ᱢᱟ ᱢᱮᱱᱟᱜᱼᱟ᱾ ᱟᱫᱚ ᱦᱮᱡ ᱟᱠᱟᱱᱟᱹᱧ ᱡᱚᱠᱷᱚᱱ, ᱯᱩᱡᱟᱹ ᱦᱚᱸᱧ ᱧᱮᱞ ᱛᱟᱨᱟ ᱠᱮᱫᱟ᱾ ᱢᱟᱱᱮ ᱵᱷᱟᱜᱮ ᱜᱮᱠᱚ ᱵᱮᱱᱟᱣ ᱠᱟᱫᱟ ᱥᱮ, ᱵᱷᱤᱛᱤᱨ ᱨᱮ ᱵᱚᱞᱚ ᱠᱟᱛᱮ ᱟᱹᱰᱤ ᱪᱮᱦᱨᱟ ᱵᱩᱡᱷᱟᱹᱣ ᱮᱱᱟ ᱟᱨᱠᱤ᱾ ᱟᱨ ᱱᱚᱰᱮ ᱮᱛᱚ ᱵᱷᱤᱲ ᱥᱮ ᱵᱟᱝ, ᱴᱨᱟᱯᱷᱤᱠ ᱵᱤᱥᱟᱞ ᱵᱷᱤᱲ, ᱵᱤᱨᱟᱴ ᱵᱷᱤᱲ ᱱᱚᱰᱮ᱾ ᱧᱮᱞ ᱫᱟᱲᱮᱭᱟᱜ ᱠᱟᱱᱟ ᱥᱮ, ᱠᱷᱟᱹᱞᱤ ᱵᱷᱤᱲ ᱢᱟᱱᱮ ᱵᱤᱨᱟᱴ ᱵᱷᱤᱲ, ᱪᱟᱨ ᱫᱤᱠᱮ ᱪᱟᱨ ᱠᱚᱱᱟ ᱢᱮᱱᱟᱜᱼᱟ ᱥᱮ᱾ ᱟᱨ ᱫᱚᱠᱟᱱ ᱢᱟ ᱤᱧᱟᱹᱜ ᱢᱟ ᱱᱤᱛᱚᱜ ᱦᱚᱸ ᱵᱟᱭ ᱠᱷᱩᱞᱟᱹᱣ ᱞᱮᱫᱟ, ᱛᱤᱨᱮ ᱪᱮ ᱠᱷᱩᱞᱟᱹᱣᱟᱭ, ᱢᱟᱱᱮ 11ᱴᱟ ᱵᱟᱡᱟᱣ ᱦᱤᱡᱩᱜ ᱠᱟᱱᱟ, ᱱᱤᱛᱚᱜ ᱦᱚᱸ ᱵᱟᱭ ᱠᱷᱩᱞᱟᱹᱣ ᱮᱫᱟ᱾ ᱧᱮᱞ ᱫᱟᱯᱮ, ᱫᱚᱠᱟᱱ ᱢᱟ ᱵᱚᱱᱫᱚ ᱨᱮᱜᱮ ᱢᱮᱱᱟᱜ ᱠᱚᱣᱟ, ᱛᱤᱨᱮ ᱪᱮ ᱠᱷᱩᱞᱟᱹᱣᱟᱭ᱾ ᱟᱨ ᱢᱤᱫᱴᱮᱱ ᱫᱚᱠᱟᱱ ᱜᱮ ᱚᱱᱠᱟ ᱜᱮ ᱵᱚᱱᱫᱚ ᱜᱮᱭᱟ, ᱵᱟᱠᱷᱟᱱ ᱡᱚᱛᱚ ᱜᱮ ᱠᱷᱩᱞᱟᱹᱣ ᱜᱮᱭᱟ᱾ ᱟᱨ ᱡᱟ ᱥᱤᱛᱩᱝ ᱠᱟᱱᱟ ᱥᱮ᱾ ᱱᱤᱛᱚᱜ ᱫᱚ ᱵᱚᱦᱲᱟᱜᱩᱲᱟᱹ ᱪᱟᱠᱩᱞᱤᱭᱟᱹ ᱛᱟᱞᱟᱢᱟᱞᱟ ᱦᱚᱨ ᱨᱮ ᱢᱤᱱᱟᱹᱧᱟ᱾ ᱟᱨ ᱪᱟᱠᱩᱞᱤᱭᱟᱹ ᱨᱮᱫᱚ ᱩᱱᱤ ᱫᱚᱠᱟᱱ ᱜᱮ ᱵᱟᱭ ᱠᱷᱩᱞᱟᱹᱣ ᱞᱮᱫᱟ, ᱛᱟᱺᱜᱤ ᱛᱟᱺᱜᱤ ᱛᱮ 2ᱴᱟ 2:30 ᱵᱟᱡᱟᱣ ᱮᱱᱟ, ᱛᱟᱣ ᱨᱮᱦᱚᱸ ᱫᱚᱠᱟᱱ ᱜᱮ ᱵᱟᱭ ᱠᱷᱩᱞᱟᱹᱣ ᱞᱮᱫᱟ᱾ ᱟᱨ ᱤᱧ ᱛᱮᱦᱮᱧ ᱱᱚᱰᱮ ᱢᱚᱴᱟᱢᱩᱴᱤ ᱞᱟᱜᱟᱣ ᱜᱮ ᱦᱩᱭᱩᱜ ᱛᱤᱧᱟᱹ ᱚᱱᱟ ᱞᱳᱜᱳ, ᱟᱨ ᱵᱟᱝᱠᱷᱟᱱ ᱫᱩᱨᱜᱟᱹ ᱯᱩᱡᱟᱹ ᱮᱠᱫᱚᱢ ᱥᱮᱴᱮᱨ ᱩᱛᱟᱹᱨ ᱟᱠᱟᱱᱟ, ᱟᱫᱚ ᱵᱟᱹᱧ ᱦᱮᱡ ᱫᱟᱲᱮᱭᱟᱜᱼᱟ᱾ ᱟᱨ ᱴᱟᱭᱤᱢ ᱧᱟᱢ ᱠᱟᱛᱮ ᱡᱟᱭᱦᱳᱠ ᱤᱧ ᱦᱮᱡ ᱟᱠᱟᱱᱟ, ᱚᱱᱟ ᱞᱟᱜᱟᱣ ᱠᱟᱛᱮ ᱱᱤᱛᱚᱜ ᱫᱚ ᱵᱟᱹᱧ ᱵᱟᱛᱟᱣᱟ᱾ ᱢᱚᱴᱟᱢᱩᱴᱤ ᱤᱧ ᱢᱚᱱᱮᱭᱮᱫᱟ ᱪᱟᱠᱩᱞᱤᱭᱟᱹ ᱨᱮ ᱵᱟᱠᱚ ᱠᱷᱩᱞᱟᱹᱣ ᱞᱮᱫ ᱨᱮᱦᱚᱸ ᱵᱚᱦᱲᱟᱜᱩᱲᱟᱹᱧ ᱩᱰᱩᱝ ᱩᱛᱟᱹᱨ ᱟᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜᱼᱟ, ᱜᱚᱥᱚ ᱢᱚᱥᱚ ᱪᱟᱵᱟ ᱟᱠᱟᱱᱟᱹᱧ, ᱥᱮᱛᱟᱜ ᱨᱮ ᱩᱰᱩᱝ ᱠᱟᱱᱟ᱾ ᱟᱨ ᱛᱟᱺᱜᱤ ᱛᱟᱺᱜᱤ ᱛᱤᱧ ᱞᱟᱸᱜᱟ ᱪᱟᱵᱟᱭᱮᱱ ᱨᱮᱦᱚᱸ ᱵᱟᱭ ᱠᱷᱩᱞᱟᱹᱣ ᱞᱮᱫᱟ᱾ ᱱᱤᱛᱚᱜ ᱫᱚ ᱵᱚᱦᱲᱟᱜᱩᱲᱟᱹ ᱜᱮ ᱪᱟᱞᱟᱣ ᱦᱩᱭᱩᱜ ᱠᱟᱱᱟ᱾ ᱟᱨ ᱱᱚᱰᱮ ᱡᱤᱨᱟᱹᱣ ᱧᱚᱜ ᱠᱟᱱᱟ ᱠᱟᱹᱴᱤᱡ, ᱦᱟᱯᱮ ᱞᱟᱹᱭ ᱫᱟᱹᱧ ᱡᱤᱨᱟᱹᱣ ᱚᱠᱛᱚ ᱨᱮ ᱠᱟᱹᱴᱤᱡ ᱢᱤᱱᱟᱹᱧᱟ ᱟᱨ ᱠᱟᱹᱴᱤᱡ ᱤᱧ ᱡᱤᱨᱟᱹᱣ ᱠᱟᱱᱟ᱾ ᱟᱨ ᱥᱮᱴᱮᱨ ᱦᱩᱭᱩᱜᱼᱟ ᱵᱚᱦᱲᱟᱜᱩᱲᱟᱹ, ᱥᱮᱴᱮᱨ ᱞᱮᱠᱷᱟᱱ ᱜᱮ ᱦᱟᱸᱜ ᱧᱮᱞᱟᱵᱚᱱ ᱪᱮᱫ ᱪᱤᱠᱟᱹᱜ ᱠᱟᱱᱟ᱾ ᱚᱸᱰᱮ ᱦᱚᱸ ᱠᱷᱩᱞᱟᱹᱣ ᱢᱮᱱᱟᱜᱼᱟ ᱥᱮ ᱵᱚᱱᱫᱚ ᱢᱮᱱᱟᱜᱼᱟ ᱵᱟᱹᱧ ᱵᱟᱲᱟᱭᱟ᱾ ᱢᱚᱴᱟᱢᱩᱴᱤ ᱟᱹᱰᱤ ᱠᱚᱥᱴᱚ ᱵᱩᱡᱷᱟᱹᱜ ᱠᱟᱱᱟ ᱡᱩᱫᱤ ᱵᱚᱱᱫᱚ ᱛᱟᱦᱮᱱᱟ ᱥᱮ, ᱩᱱᱟᱹᱜ ᱡᱷᱟᱹᱞ ᱪᱟᱞᱟᱣ ᱠᱟᱛᱮ ᱠᱚᱥᱴᱚ ᱠᱟᱛᱮ ᱵᱮᱠᱟᱨ ᱜᱚᱫᱚᱜ ᱛᱤᱧᱟᱹ᱾ ᱟᱥᱟ ᱠᱚᱨᱤ ᱡᱩᱫᱤ ᱠᱚ ᱠᱷᱩᱞᱟᱹᱣ ᱠᱟᱜ ᱠᱷᱟᱱ, ᱠᱚᱯᱟᱞ ᱡᱩᱫᱤ ᱵᱷᱟᱜᱮ ᱛᱤᱧ ᱠᱷᱟᱱ ᱫᱚ ᱠᱷᱩᱞᱟᱹᱣ ᱠᱟᱜ ᱜᱮᱭᱟ ᱠᱚ ᱵᱚᱞᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱵᱚᱦᱲᱟᱜᱩᱲᱟᱹ ᱪᱟᱠᱩᱞᱤᱭᱟᱹ ᱚᱱᱮ ᱵᱷᱩᱛᱤᱭᱟᱹ ᱪᱚᱱᱫᱚᱨᱯᱩᱨ, ᱚᱱᱮ ᱚᱸᱰᱮ ᱢᱤᱫᱴᱮᱱ ᱜᱟᱰᱟ ᱞᱮᱠᱟ ᱢᱮᱱᱟᱜᱼᱟ᱾ ᱟᱨ ᱚᱱᱟ ᱜᱟᱰᱟ ᱞᱮᱠᱟ ᱥᱩᱨ ᱨᱮᱜᱮ ᱱᱚᱜᱼᱚᱭ ᱯᱮ ᱧᱮᱞ ᱫᱟᱲᱮᱭᱟᱜ ᱠᱟᱱᱟ ᱢᱤᱫᱴᱮᱱ ᱴᱨᱟᱠ ᱩᱞᱴᱟᱹᱣ ᱠᱟᱱᱟ, ᱟᱹᱰᱤ ᱰᱮᱧᱡᱟᱨ ᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱚᱦᱲᱟᱜᱩᱲᱟᱹ ᱥᱮᱴᱮᱨ ᱦᱩᱭ ᱠᱟᱱᱟ᱾ ᱛᱟᱣ ᱨᱮᱦᱚᱸ ᱢᱚᱴᱟᱢᱩᱴᱤ ᱱᱚᱰᱮ ᱦᱚᱸ ᱫᱚᱠᱟᱱᱤ ᱡᱟᱦᱟᱸᱭ ᱟᱨᱴᱤᱥᱴ ᱩᱱᱤ ᱵᱟᱹᱪᱩᱜ ᱜᱮᱭᱟ, ᱦᱟᱱᱮ ᱯᱤᱠᱟᱯ ᱰᱷᱮᱨ ᱨᱮ ᱠᱟᱹᱢᱤ ᱠᱟᱱᱟᱭ᱾ ᱛᱚ ᱤᱧᱟᱹᱜ ᱨᱮᱫᱚ ᱛᱤᱨᱮ ᱠᱟᱹᱢᱤ ᱠᱟᱱᱟᱭ ᱦᱟᱸᱜ, ᱚᱱᱟᱜᱮ ᱵᱟᱹᱧ ᱞᱟᱹᱭ ᱫᱟᱲᱮᱭᱟᱜ ᱠᱟᱱᱟ᱾ ᱢᱚᱴᱟᱢᱩᱴᱤ ᱥᱮᱴᱮᱨ ᱠᱟᱹᱴᱤᱡ ᱞᱟᱸᱜᱟ ᱪᱟᱵᱟ ᱟᱠᱟᱱᱟᱹᱧ᱾ ᱟᱨ ᱚᱱᱮ ᱦᱟᱸᱜ ᱫᱮᱠᱷᱟᱣ ᱟᱯᱮ ᱠᱟᱹᱱᱟᱹᱧ ᱦᱟᱸᱜ, ᱦᱟᱱᱟ ᱯᱤᱠᱟᱯ ᱵᱷᱮᱱ ᱢᱤᱫᱴᱮᱱ ᱠᱚ ᱟᱹᱜᱩ ᱠᱟᱣᱫᱮᱭᱟ, ᱚᱱᱟ ᱯᱤᱠᱟᱯ ᱵᱷᱮᱱ ᱨᱮ ᱯᱩᱨᱟᱹ ᱵᱮᱱᱟᱣ ᱮᱫᱟ ᱟᱹᱰᱤ ᱠᱤᱪᱷᱩ᱾ ᱟᱨ ᱤᱧᱟᱹᱜ ᱢᱚᱱᱮ ᱛᱮ ᱵᱮᱱᱟᱣ ᱮᱫᱟ, ᱵᱟᱹᱧ ᱞᱟᱹᱭ ᱫᱟᱲᱮᱭᱟᱜ ᱠᱟᱱᱟ᱾ ᱟᱨ ᱠᱟᱹᱢᱤᱭᱟᱭ ᱥᱮ ᱵᱟᱝᱟ, ᱚᱱᱟ ᱦᱚᱸ ᱵᱟᱹᱧ ᱠᱩᱞᱤ ᱠᱟᱫᱮᱭᱟ᱾ ᱠᱩᱞᱤ ᱦᱩᱭ ᱞᱮᱱ ᱜᱮ, ᱠᱮᱢᱮᱨᱟ ᱛᱮᱧ ᱫᱮᱠᱷᱟᱣ ᱟᱯᱮ ᱠᱟᱱᱟ, ᱪᱷᱩᱴᱟᱹᱣ ᱠᱟᱱᱟᱧ᱾ ᱩᱱᱤ ᱜᱮ ᱪᱷᱩᱴᱟᱹᱣ ᱠᱟᱱᱟᱭ ᱚᱱᱛᱮ ᱨᱮ᱾ ᱟᱨ ᱤᱧ ᱟᱹᱜᱩ ᱟᱠᱟᱫ ᱛᱮ ᱱᱚᱜᱼᱚᱭ ᱮᱠᱷᱚᱱ ᱛᱤᱨᱮ ᱡᱚᱛᱚ ᱠᱟᱱᱟ, ᱟᱫᱚ ᱚᱱᱟ ᱫᱚᱠᱟᱱ ᱛᱟᱭ᱾ ᱱᱚᱣᱟ ᱯᱮ ᱧᱮᱞ ᱮᱫᱟ, ᱯᱷᱟᱭᱱᱟᱞᱤ ᱢᱚᱴᱟᱢᱩᱴᱤ ᱤᱭᱩᱴᱩᱵᱽ ᱨᱮᱭᱟᱜ ᱧᱩᱛᱩᱢ ᱛᱟᱦᱮᱸ ᱞᱮᱱᱟ ᱟᱨ ᱚᱸᱰᱮ ᱪᱷᱩᱴᱟᱹᱣ ᱞᱟᱹᱜᱤᱫ ᱨᱮᱵᱮᱱ ᱮᱱᱟ᱾ ᱟᱹᱰᱤ ᱡᱷᱟᱹᱞ ᱠᱷᱚᱱ ᱦᱮᱡ ᱠᱟᱱᱟ ᱥᱮ ᱜᱤᱫᱽᱨᱟᱹ ᱠᱚ, ᱚᱱᱟ ᱠᱷᱟᱹᱛᱤᱨ ᱨᱤᱠᱩᱭᱮᱥᱴ ᱠᱟᱛᱮ ᱢᱚᱴᱟᱢᱩᱴᱤ ᱞᱟᱹᱭ ᱫᱟ ᱠᱚᱨᱟᱣ ᱠᱟᱜ ᱛᱟᱵᱤᱱ, ᱟᱹᱰᱤ ᱡᱷᱟᱹᱞ ᱠᱷᱚᱱ ᱦᱮᱡ ᱠᱟᱱᱟ ᱟᱨ ᱯᱩᱡᱟᱹ ᱯᱚᱨ ᱢᱟ ᱵᱟᱹᱧ ᱦᱮᱡ ᱫᱟᱲᱮᱭᱟᱜ ᱜᱮ᱾ ᱟᱨ ᱚᱱᱟ ᱪᱚᱞᱚ ᱪᱷᱩᱴᱟᱹᱣ ᱦᱩᱭ ᱠᱟᱱᱟ᱾ ᱟᱨ ᱥᱩᱫᱷᱩ ᱤᱭᱩᱴᱩᱵᱽ ᱨᱮ ᱞᱳᱜᱳᱴᱟ ᱯᱤᱪᱷᱚᱱ ᱨᱮ ᱫᱤᱫᱤ ᱞᱮᱠᱟ ᱢᱟᱞᱟ, ᱥᱩᱫᱷᱩ ᱥᱮ ᱪᱮᱫ ᱠᱚᱛᱮ? ᱥᱩᱫᱷᱩ ᱞᱳᱜᱳᱴᱟ᱾ ᱦᱚᱸ, ᱥᱩᱫᱷᱩ ᱞᱳᱜᱳᱴᱟ ᱫᱤᱫᱤ ᱫᱚ ᱱᱟᱢ ᱯᱷᱟᱢ ᱠᱤᱪᱷᱩ ᱞᱟᱜᱽᱛᱟ᱾ ᱟᱨ ᱱᱚᱣᱟ ᱱᱚᱰᱮ ᱫᱚ ᱠᱨᱤᱭᱮᱴ ᱫᱟ ᱫᱟᱫᱟ ᱧᱩᱛᱩᱢ᱾ ᱱᱚᱣᱟ ᱛᱳᱢᱟᱨ ᱱᱟᱢᱴᱟ ᱵᱚᱞᱮ ᱫᱟᱣ᱾ ᱱᱚᱣᱟ ᱫᱚ ᱥᱳᱢᱩ᱾ ᱥᱩᱢᱩ ᱛᱟᱭ ᱧᱩᱛᱩᱢ, ᱥᱩᱢᱩ ᱟᱨ ᱵᱚᱦᱨᱟᱜᱩᱲᱟ᱾ ᱵᱚᱦᱨᱟᱜᱩᱲᱟ ᱛᱟᱭ ᱚᱲᱟᱜ᱾ ᱚᱲᱟᱜ ᱛᱳᱢᱟᱨ ᱜᱷᱚᱨᱴᱟ ᱵᱚᱦᱨᱟᱜᱩᱲᱟ? ᱵᱚᱦᱨᱟᱜᱩᱲᱟ᱾ ᱚᱲᱟᱜ ᱦᱚᱸ ᱵᱚᱦᱨᱟᱜᱩᱲᱟ ᱨᱮᱜᱮ ᱛᱟᱭ᱾ ᱟᱨ ᱧᱮᱞ ᱫᱟᱯᱮ ᱚᱱᱟ ᱪᱮᱫ ᱞᱮᱠᱟ ᱯᱨᱤᱱᱴᱚᱜ ᱠᱟᱱᱟ, ᱟᱨᱠᱤ ᱚᱸᱰᱮ ᱤᱭᱩᱴᱩᱵᱽ ᱨᱮᱭᱟᱜ ᱧᱩᱛᱩᱢ ᱚᱸᱰᱮ ᱚᱞᱚᱜ ᱠᱟᱱᱟ᱾ ᱠᱚᱢᱯᱤᱭᱩᱴᱟᱨ ᱨᱮ ᱚᱞᱚᱜ ᱠᱟᱱᱟ᱾ ᱱᱚᱣᱟ ᱯᱮ ᱧᱮᱞ ᱫᱟ ᱛᱮᱭᱟᱨ ᱟᱠᱟᱱᱟ᱾ ᱟᱨ ᱱᱩᱭ ᱜᱤᱫᱽᱨᱟᱹ ᱪᱷᱟᱲᱟ ᱮ ᱱᱩᱭ ᱛᱟᱨᱟ᱾ Hi guys. ᱟᱨ ᱱᱩᱭ ᱪᱷᱩᱴᱟᱹᱣ ᱟᱠᱟᱱ ᱛᱟᱹᱞᱤᱧᱟ ᱠᱟᱹᱢᱤ ᱨᱮ᱾ ᱟᱨ ᱱᱚᱜᱼᱚᱭ, ᱟᱨ ᱱᱚᱣᱟ ᱠᱚ ᱦᱟᱸᱜ ᱪᱷᱟᱲᱟ ᱦᱩᱭ ᱞᱮᱠᱷᱟᱱ ᱜᱮ ᱦᱟᱸᱜ ᱟᱨ ᱢᱤᱫ ᱜᱷᱟᱹᱲᱤᱡ ᱯᱚᱨ ᱠᱷᱟᱱ ᱩᱱᱤ ᱦᱟᱸᱜ ᱚᱱᱛᱮ ᱪᱷᱩᱴᱟᱹᱣ ᱟᱠᱟᱱᱟᱭ᱾ ᱟᱨ ᱦᱟᱹᱱᱤ ᱫᱚ ᱦᱟᱱᱮ ᱢᱟᱨᱟᱝ ᱜᱟᱹᱰᱤ ᱨᱮ ᱪᱷᱩᱴᱟᱹᱣ ᱟᱠᱟᱱᱟᱭ᱾ ᱛᱟᱣ ᱨᱮᱦᱚᱸᱭ ᱢᱟᱱᱮ ᱞᱟᱹᱭ ᱫᱟᱭ ᱡᱮ ᱟᱢᱟᱜ ᱤᱧ ᱠᱚᱨᱟᱣ ᱠᱟᱜ ᱛᱟᱢᱟ ᱟᱨᱠᱤ, ᱩᱱᱟᱹᱜ ᱡᱷᱟᱹᱞ ᱠᱷᱚᱱ ᱦᱮᱡ ᱠᱟᱱᱟ ᱥᱮ ᱜᱤᱫᱽᱨᱟᱹ ᱠᱷᱚᱡᱟᱜ᱾ ᱟᱨ ᱪᱮᱫ ᱮᱢ ᱪᱤᱠᱟᱹᱭᱟ, ᱠᱚᱯᱟᱞ ᱜᱮ ᱠᱷᱟᱨᱟᱯ ᱜᱮᱭᱟ ᱛᱮᱦᱮᱧ ᱫᱚ᱾ ᱛᱟᱣ ᱠᱚᱨᱟᱣ ᱠᱟᱜ ᱠᱟᱱ ᱛᱤᱧ ᱤᱱᱟᱹᱜᱮ ᱴᱷᱤᱠ ᱜᱮᱭᱟ᱾ ᱮᱴᱟᱜ ᱡᱟᱦᱟᱸ ᱛᱤᱱᱟᱹᱜ ᱟᱹᱭᱩᱵᱚᱜ ᱨᱮᱦᱚᱸ ᱢᱚᱴᱟᱢᱩᱴᱤ ᱛᱮᱦᱮᱧ ᱫᱚ ᱠᱚᱨᱟᱣ ᱠᱟᱛᱮ ᱜᱮ ᱪᱟᱞᱟᱜ ᱦᱩᱭᱩᱜᱼᱟ᱾ ᱟᱹᱰᱤ ᱛᱟᱺᱜᱤ ᱵᱟᱲᱟ ᱠᱟᱛᱮ ᱢᱚᱴᱟᱢᱩᱴᱤ ᱡᱟᱦᱟᱸ ᱞᱮᱠᱟ ᱜᱮ ᱵᱮᱱᱟᱣ ᱦᱩᱭᱱᱟ᱾ ᱟᱨ ᱠᱟᱹᱢᱤ ᱪᱷᱩᱴᱟᱹᱣ ᱠᱟᱱᱟ ᱥᱮ, ᱟᱨ ᱱᱚᱣᱟ ᱯᱮ ᱧᱮᱞ ᱫᱟᱲᱮᱭᱟᱜ ᱠᱟᱱᱟ ᱱᱚᱰᱮ᱾ ᱟᱨ ᱪᱟᱞᱟᱜ ᱵᱚᱱ, ᱱᱤᱛᱚᱜ ᱫᱚ ᱟᱫᱚ ᱵᱟᱝ ᱰᱮᱨᱤ ᱠᱟᱛᱮ ᱜᱮ ᱚᱲᱟᱜ ᱪᱟᱞᱟᱜ ᱦᱩᱭᱩᱜᱼᱟ᱾